ᱥᱟᱱᱟᱢ ᱠᱚ ᱥᱟᱹᱜᱩᱱ ᱡᱚᱦᱟᱨ᱾ ᱟᱥᱚᱜ ᱠᱟᱹᱱᱟᱹᱧ ᱥᱟᱱᱟᱢ ᱦᱚᱲ ᱜᱮ ᱱᱟᱯᱟᱭ ᱜᱮ ᱢᱮᱱᱟᱜ ᱯᱮᱭᱟ᱾ ᱢᱮᱱᱠᱷᱟᱱ ᱱᱤᱛ ᱦᱟᱹᱵᱤᱡ ᱛᱮᱫᱚ ᱥᱟᱱᱟᱢ ᱦᱚᱲ ᱜᱮᱵᱚᱱ ᱧᱮᱞ ᱠᱮᱜᱼᱟ ᱡᱮ ᱫᱚᱠᱠᱷᱤᱱ ᱫᱤᱱᱟᱡᱽᱯᱩᱨ ᱨᱮᱱᱟᱜ ᱫᱟᱹᱣᱲᱤ ᱟᱛᱳ ᱨᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱦᱩᱭᱩᱜ ᱠᱟᱱᱟ ᱡᱮ ᱟᱵᱚᱨᱮᱱ ᱡᱟᱦᱟᱸᱭ ᱵᱤᱨ ᱵᱟᱱᱴᱟ ᱥᱤᱫᱩ ᱠᱟᱹᱱᱩᱣᱟᱜ ᱛᱤ ᱠᱚ ᱨᱟᱹᱯᱩᱫ ᱟᱠᱟᱜᱼᱟ᱾ ᱮᱱᱠᱷᱟᱱ ᱚᱠᱚᱭ ᱨᱟᱹᱯᱩᱫ ᱟᱠᱟᱫᱟ, ᱚᱱᱟ ᱫᱚ ᱱᱟᱦᱟᱜ ᱥᱚᱴᱷᱤᱠ ᱵᱟᱲᱟᱭ ᱵᱟᱹᱱᱩᱜᱼᱟ᱾ ᱱᱤᱭᱟᱹ ᱥᱴᱮᱪᱩ ᱦᱚᱞᱟ ᱞᱟᱦᱟ ᱠᱷᱚᱡ ᱜᱮ ᱱᱚᱰᱮ ᱫᱚ ᱠᱳᱱᱳ ᱡᱷᱟᱹᱱᱰᱤ ᱵᱟᱝ ᱛᱟᱦᱮᱸ ᱠᱟᱱᱟ᱾ ᱛᱮᱦᱮᱧ ᱥᱮᱛᱟᱜ ᱵᱮᱲᱟ ᱞᱚᱠᱠᱷᱚ ᱦᱩᱭᱱᱟ, ᱱᱚᱰᱮ ᱵᱤᱡᱮᱯᱤ ᱨᱮ ᱡᱷᱟᱹᱱᱰᱤ ᱢᱮᱱᱟᱜᱼᱟ ᱟᱨ ᱟᱞᱮᱨᱮᱱ, ᱟᱵᱚᱨᱮᱱ ᱱᱚᱣᱟ ᱵᱤᱨ ᱯᱩᱨᱩᱥ ᱥᱤᱫᱩ ᱠᱟᱹᱱᱩ ᱱᱩᱠᱤᱱᱟᱜ ᱥᱴᱮᱪᱩ ᱨᱟᱹᱯᱩᱫ ᱠᱟᱱᱟ᱾ ᱱᱚᱣᱟ ᱡᱟ ᱦᱩᱭ ᱠᱟᱱᱟ ᱫᱚ ᱟᱹᱰᱤ ᱵᱟᱹᱲᱤᱡ ᱦᱩᱭ ᱠᱟᱱᱟ᱾ ᱟᱞᱮ ᱞᱮ ᱠᱷᱚᱡᱚᱜᱼᱟ ᱱᱤᱭᱟᱹ ᱡᱟᱛᱮ ᱢᱚᱡᱽ ᱛᱮ ᱱᱩᱠᱩ ᱱᱚᱣᱟ ᱠᱚ ᱡᱩᱛᱟ, ᱡᱟᱦᱟᱸᱭ ᱱᱚᱣᱟᱭ ᱠᱚᱨᱟᱣ ᱟᱠᱟᱜᱼᱟ᱾ ᱢᱤᱫᱴᱮᱱ ᱱᱚᱣᱟ ᱨᱮ ᱦᱤᱱ ᱵᱩᱡᱷᱟᱹᱜ ᱠᱟᱱ ᱜᱮᱭᱟ, ᱱᱚᱣᱟ ᱡᱮᱦᱮᱛᱩ ᱱᱚᱰᱮ ᱯᱚᱛᱟᱠᱟ ᱢᱮᱱᱟᱜᱼᱟ, ᱦᱚᱞᱟ ᱫᱷᱟᱹᱵᱤᱡ ᱛᱮ ᱱᱚᱰᱮ ᱠᱳᱱᱳ ᱯᱚᱛᱟᱠᱟ ᱵᱟᱝ ᱛᱟᱦᱮᱸ ᱠᱟᱱᱟ᱾ ᱛᱮᱦᱮᱧ ᱱᱚᱣᱟ ᱯᱚᱛᱟᱠᱟ ᱪᱤᱠᱟᱹᱛᱮ ᱢᱮᱱᱟᱜᱼᱟ? ᱱᱤᱥᱪᱚᱭ ᱩᱱᱠᱩ ᱠᱚ ᱨᱟᱹᱯᱩᱫ ᱠᱟᱜᱼᱟ, ᱱᱚᱣᱟ ᱫᱚ ᱥᱤᱭᱳᱨᱚᱜ ᱠᱟᱱᱟ᱾ ᱱᱚᱰᱮ ᱫᱚ ᱯᱨᱚᱛᱷᱚᱢ ᱱᱟᱣᱟ ᱥᱚᱨᱠᱟᱨ ᱦᱮᱡ ᱥᱟᱢᱟᱝ ᱛᱮ ᱱᱚᱝᱠᱟ ᱡᱮ ᱨᱟᱹᱯᱩᱫ ᱦᱩᱭᱩᱜᱼᱟ, ᱢᱮᱱᱠᱷᱟᱱ ᱢᱤᱫᱴᱮᱱ ᱫᱷᱟᱨᱚᱱᱟ ᱵᱟᱝ ᱛᱟᱦᱮᱸ ᱠᱟᱱᱟ᱾ ᱥᱟᱱᱛᱟᱲ ᱥᱚᱢᱟᱡᱽ ᱨᱮ ᱱᱚᱝᱠᱟ ᱚᱯᱚᱢᱟᱱ ᱦᱩᱭᱩᱜᱼᱟ, ᱱᱚᱣᱟ ᱢᱤᱫᱴᱮᱱ ᱫᱷᱟᱨᱚᱱᱟ ᱵᱟᱝ ᱛᱟᱦᱮᱸ ᱠᱟᱱᱟ᱾ ᱢᱮᱱᱠᱷᱟᱱ ᱛᱮᱦᱮᱧ ᱡᱟᱦᱟᱸᱭ ᱠᱚ ᱠᱟᱹᱢᱤ ᱟᱠᱟᱫ, ᱡᱟᱦᱟᱸ ᱯᱷᱞᱟᱜ ᱧᱮᱞᱚᱜ ᱠᱟᱱ ᱵᱤᱡᱮᱯᱤᱭᱟᱜ, ᱵᱤᱡᱮᱯᱤ ᱫᱚ ᱢᱤᱫᱴᱮᱱ ᱠᱟᱯᱩᱨᱩᱥ ᱠᱚ ᱠᱟᱹᱢᱤᱭᱮᱫᱟ, ᱢᱤᱫᱴᱮᱱ ᱵᱮᱫᱷᱚᱨᱢᱚ ᱠᱚ ᱠᱟᱹᱢᱤᱭᱮᱫᱟ᱾ ᱱᱚᱣᱟ ᱤᱭᱟᱹᱛᱮᱧ ᱢᱮᱱ ᱠᱮᱭᱟ, ᱵᱤᱡᱮᱯᱤ ᱫᱚ ᱮᱠᱫᱚᱢ ᱠᱷᱟᱨᱟᱯ ᱫᱚᱞ ᱠᱟᱱᱟ, ᱠᱷᱟᱨᱟᱯ ᱠᱷᱟᱨᱟᱯ ᱫᱚᱞ᱾ ᱚᱸᱰᱮᱱᱤᱡ ᱠᱚ ᱦᱚᱲᱟᱜ ᱢᱚᱪᱟ ᱛᱮᱦᱚᱸ ᱟᱵᱚ ᱵᱚᱱ ᱟᱸᱡᱚᱢ ᱠᱮᱜᱼᱟ ᱪᱮᱫ ᱠᱚ ᱞᱟᱹᱭ ᱦᱚᱪᱚᱭᱮᱜᱼᱟ᱾ ᱮᱱᱠᱷᱟᱱ ᱱᱩᱭ ᱵᱚᱭᱦᱟᱭ ᱞᱟᱹᱭ ᱦᱚᱪᱚ ᱠᱮᱜᱼᱟ ᱥᱮ ᱯᱚᱨᱤᱥᱠᱟᱨ ᱵᱚᱱ ᱟᱸᱡᱚᱢ ᱠᱮᱜᱼᱟ ᱡᱮ ᱥᱤᱫᱩ ᱠᱟᱹᱱᱩᱣᱟᱜ ᱥᱴᱟᱪᱩ ᱥᱩᱨ ᱨᱮᱫᱚ ᱵᱤᱡᱮᱯᱤᱭᱟᱜ ᱯᱚᱛᱟᱠᱟ ᱛᱟᱦᱮᱸ ᱠᱟᱱᱟ, ᱢᱟᱱᱮ ᱥᱚᱱᱫᱮᱦᱚ ᱦᱩᱭᱩᱜ ᱠᱟᱱᱟ, ᱴᱷᱤᱠ ᱜᱮᱭᱟ᱾ ᱢᱮᱱᱠᱷᱟᱱ ᱱᱚᱣᱟ ᱫᱚ ᱚᱠᱚᱭ ᱜᱮ ᱱᱟᱦᱟᱜ ᱵᱟᱝᱵᱚᱱ ᱵᱟᱲᱟᱭᱟ ᱡᱮ ᱟᱵᱚᱨᱮᱱ ᱵᱤᱨ ᱵᱟᱱᱴᱟ ᱥᱤᱫᱩ ᱠᱟᱹᱱᱩᱣᱟᱜ ᱛᱤ ᱫᱚ ᱱᱟᱦᱟᱜ ᱚᱠᱚᱭ ᱠᱚ ᱨᱟᱹᱯᱩᱫ ᱟᱠᱟᱫᱟ, ᱴᱷᱤᱠ ᱜᱮᱭᱟ᱾ ᱢᱮᱱᱠᱷᱟᱱ ᱱᱚᱣᱟ ᱜᱮ ᱤᱧᱤᱧ ᱢᱮᱱ ᱛᱟᱵᱚᱱᱟ ᱡᱮ ᱥᱤᱫᱩ ᱠᱟᱹᱱᱩᱣᱟᱜ ᱛᱤ ᱨᱟᱹᱯᱩᱫ ᱢᱟᱱᱮ ᱫᱷᱟᱹᱨᱛᱤ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱡᱚᱛᱚ ᱦᱚᱲᱟᱜ, ᱟᱵᱚ ᱥᱟᱱᱛᱟᱲᱟᱜ ᱛᱤ ᱨᱟᱹᱯᱩᱫ᱾ ᱟᱵᱚᱨᱮᱱ ᱵᱤᱨ ᱵᱟᱱᱴᱟ ᱥᱤᱫᱩ ᱠᱟᱹᱱᱩ ᱪᱮᱛᱟᱱ ᱨᱮ ᱱᱚᱜᱼᱚ ᱱᱚᱝᱠᱟ ᱚᱛᱛᱟᱪᱟᱨ ᱱᱟᱦᱟᱪᱟᱨ ᱢᱟᱱᱮ ᱤᱧᱤᱧ ᱢᱮᱱ ᱛᱟᱵᱚᱱᱟ, ᱚᱱᱟ ᱫᱚ ᱟᱵᱚ ᱥᱟᱱᱛᱟᱲ ᱦᱚᱲ ᱴᱷᱮᱱ ᱟᱹᱰᱤ ᱫᱩᱠ ᱨᱮᱱᱟᱜ ᱠᱟᱛᱷᱟ ᱠᱟᱱᱟ ᱥᱮ ᱠᱟᱹᱦᱱᱤ ᱠᱟᱱᱟ, ᱴᱷᱤᱠ ᱜᱮᱭᱟ᱾ ᱥᱤᱫᱩ ᱠᱟᱹᱱᱩ ᱵᱤᱨ ᱵᱟᱱᱴᱟ ᱵᱷᱟᱨᱚᱛ ᱫᱤᱥᱚᱢ ᱵᱟᱧᱪᱟᱣ ᱞᱟᱹᱜᱤᱫ ᱤᱝᱨᱮᱡᱽ ᱥᱟᱶ ᱞᱟᱹᱲᱦᱟᱹᱭ ᱠᱟᱛᱮ ᱜᱟᱰᱟ ᱫᱟᱜ ᱞᱮᱠᱟ ᱢᱟᱭᱟᱝ ᱚᱱᱟ ᱫᱤᱱ ᱟᱹᱛᱩ ᱟᱠᱟᱱ ᱛᱟᱠᱚᱣᱟ᱾ ᱮᱱᱛᱮ ᱨᱮᱦᱚᱸ ᱵᱷᱟᱨᱚᱛ ᱫᱤᱥᱚᱢ ᱥᱟᱹᱫᱷᱤᱱ ᱠᱟᱛᱮ ᱜᱮᱠᱚ ᱟᱲᱟᱜ ᱠᱮᱜᱼᱟ ᱥᱮ ᱥᱟᱹᱫᱷᱤᱱ ᱠᱟᱛᱮ ᱜᱮᱠᱚ ᱫᱚᱦᱚ ᱠᱮᱜᱼᱟ᱾ ᱟᱨ ᱩᱱᱠᱩᱣᱟᱜ ᱢᱩᱨᱛᱤ ᱪᱮᱛᱟᱱ ᱨᱮ ᱥᱮ ᱩᱱᱠᱩᱣᱟᱜ ᱥᱴᱟᱪᱩ ᱪᱮᱛᱟᱱ ᱨᱮ ᱱᱚᱜᱼᱚ ᱱᱚᱝᱠᱟ ᱱᱟᱦᱟᱪᱟᱨ ᱢᱟᱱᱮ ᱟᱵᱚ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱵᱚᱱᱟ, ᱟᱵᱚ ᱴᱷᱮᱱ ᱫᱚ ᱟᱹᱰᱤ ᱫᱩᱠᱟᱱ ᱠᱟᱛᱷᱟ ᱠᱟᱱᱟ᱾ ᱛᱚ ᱱᱚᱣᱟ ᱫᱚ ᱵᱟᱲᱟᱭ ᱵᱟᱹᱱᱩᱜᱼᱟ ᱡᱮ ᱚᱠᱚᱭ ᱱᱟᱦᱟᱪᱟᱨ ᱟᱠᱟᱜᱼᱟ ᱟᱵᱚᱨᱮᱱ ᱵᱤᱨ ᱵᱟᱱᱴᱟ ᱥᱤᱫᱩ ᱠᱟᱹᱱᱩᱣᱟᱜ ᱛᱤ ᱪᱮᱛᱟᱱ, ᱚᱱᱟ ᱫᱚ ᱵᱟᱲᱟᱭ ᱫᱚ ᱱᱟᱦᱟᱜ ᱵᱟᱹᱱᱩᱜᱼᱟ᱾ ᱢᱮᱱᱠᱷᱟᱱ ᱚᱸᱰᱮᱱᱤᱡ ᱠᱚ ᱵᱚᱭᱦᱟᱣᱟᱜ ᱠᱟᱛᱷᱟ ᱞᱮᱠᱟᱛᱮ ᱵᱩᱡᱷᱟᱹᱜ ᱠᱟᱱᱟ ᱡᱮ ᱥᱤᱫᱩ ᱠᱟᱹᱱᱩᱣᱟᱜ ᱥᱴᱟᱪᱩ ᱥᱟᱢᱟᱝ ᱨᱮ ᱥᱮ ᱢᱩᱨᱛᱤ ᱥᱟᱢᱟᱝ ᱨᱮ ᱵᱤᱡᱮᱯᱤᱭᱟᱜ ᱯᱚᱛᱟᱠᱟ ᱛᱟᱦᱮᱸ ᱠᱟᱱᱟ, ᱚᱱᱟ ᱞᱮᱠᱟᱛᱮ ᱟᱵᱚ ᱫᱚᱵᱚᱱ ᱨᱚᱲᱮᱜᱼᱟ ᱥᱮᱵᱚᱱ ᱢᱮᱱᱮᱜᱼᱟ᱾ ᱮᱱᱠᱷᱟᱱ ᱢᱩᱪᱟᱹᱫ ᱨᱮ ᱱᱚᱣᱟ ᱠᱟᱛᱷᱟ ᱜᱤᱧ ᱞᱟᱹᱭ ᱛᱟᱵᱚᱱᱟ, ᱡᱟᱦᱟᱸᱭ ᱜᱮᱠᱚ ᱨᱟᱹᱯᱩᱫ ᱟᱠᱟᱫ ᱱᱩᱠᱤᱱ ᱥᱤᱫᱩ ᱠᱟᱹᱱᱩᱣᱟᱜ ᱛᱤ, ᱮᱱᱠᱷᱟᱱ ᱩᱱᱠᱩ ᱫᱚ ᱪᱚᱨᱚᱢ ᱠᱚ ᱚᱱᱱᱟᱭ ᱠᱟᱫᱟ, ᱟᱨ ᱚᱱᱟ ᱚᱱᱱᱟᱭ ᱨᱮᱱᱟᱜ ᱥᱟᱹᱥᱛᱤ ᱫᱚ ᱧᱟᱢ ᱦᱩᱭ ᱟᱠᱚᱣᱟ ᱟᱨ ᱧᱟᱢ ᱫᱚᱨᱠᱟᱨ ᱠᱟᱱ ᱛᱟᱠᱚᱣᱟ᱾